ᱫᱮᱞᱟ, ᱫᱮᱞᱟ ᱦᱮᱡ ᱜᱚᱫᱚᱜ ᱫᱮᱞᱟ᱾ ᱫᱮᱞᱟ ᱦᱮᱡ ᱜᱚᱫᱚᱜ᱾ ᱦᱮᱡ᱾ ᱧᱟᱢ, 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 ᱧᱟᱢ᱾ ᱟᱢ ᱧᱟᱢ, ᱟᱢ᱾ ᱟᱢ ᱧᱟᱢ, ᱟᱢ, ᱟᱢ, ᱟᱢ ᱧᱟᱢ᱾ ᱟᱢ ᱧᱟᱢ, ᱧᱟᱢ, ᱧᱟᱢ᱾ ᱧᱟᱢ ᱢᱮ, ᱧᱟᱢ᱾ ᱚᱱᱟ ᱧᱟᱢ᱾ ᱟᱢ, ᱟᱢ ᱧᱟᱢ, ᱟᱢ, ᱟᱢ, ᱟᱢ᱾ ᱱᱩᱭ ᱵᱚᱱ ᱧᱮᱞ ᱫᱟᱲᱮᱭᱟᱭ ᱠᱟᱱᱟ, ᱵᱤᱴᱤ ᱟᱭᱳ ᱠᱷᱩᱥᱲᱤ ᱥᱟᱵ ᱠᱟᱛᱮ ᱮ ᱡᱤ ᱵᱟᱲᱟᱭᱮᱫᱼᱟ᱾ ᱪᱮᱫ ᱛᱟᱨᱮ ᱩᱛᱩᱭᱮᱫᱼᱟᱭ ᱯᱟᱞᱮ, ᱡᱤᱞ ᱥᱮ ᱦᱟᱹᱠᱩ ᱥᱮ ᱟᱨ ᱪᱮᱫ, ᱯᱩᱱᱤ ᱯᱩᱨᱤᱵᱟ ᱠᱚ ᱠᱩᱞᱤ ᱧᱚᱜ ᱜᱮᱭᱟ ᱵᱚᱱ᱾ ᱮ ᱜᱚ, ᱪᱮᱫ ᱮᱢ ᱦᱚᱸᱰᱟᱜ ᱵᱟᱲᱟᱭᱮᱫ ᱛᱟᱦᱮᱸᱫ ᱛᱮ? ᱪᱮᱫ ᱤᱧ ᱦᱚᱸᱰᱟᱜ ᱵᱟᱲᱟᱭᱮᱫ? ᱦᱳᱭ᱾ ᱮ ᱜᱚ, ᱠᱟᱨᱞᱟᱧ ᱵᱷᱟᱡᱟᱭᱮᱫᱼᱟ᱾ ᱚ, ᱠᱟᱨᱞᱟᱢ ᱵᱷᱟᱡᱟᱭᱮᱫᱼᱟ? ᱦᱳᱭ᱾ ᱠᱟᱨᱞᱟ, ᱠᱟᱨᱞᱟ᱾ ᱦᱳᱭ᱾ ᱚᱠᱟ ᱞᱮᱠᱟ ᱤᱥᱤᱱ ᱦᱩᱭ ᱠᱮᱜᱼᱟᱢ ᱥᱮ ᱟᱹᱣᱨᱤ? ᱵᱟᱝᱟ, ᱪᱚᱸᱫᱟ ᱟᱠᱟᱫ ᱜᱤᱭᱟᱹᱧ᱾ ᱚᱠᱟ ᱞᱮᱠᱟ, ᱜᱟᱱ ᱜᱚᱫ ᱠᱮᱜᱼᱟᱢ? ᱦᱳᱭ, ᱜᱟᱱ ᱜᱚᱫ ᱟᱠᱟᱫᱟᱹᱧ᱾ ᱦᱮᱸ? ᱵᱟᱰᱟᱭ ᱜᱮᱫᱚᱧ᱾ ᱥᱤᱵᱤᱞ, ᱥᱤᱵᱤᱞ ᱜᱮ? ᱦᱮᱸ? ᱥᱤᱵᱤᱞ ᱜᱮ ᱥᱚ ᱠᱟᱱᱟ, ᱚᱱᱟᱛᱮᱧ ᱡᱤᱭᱮᱜᱼᱟ᱾ ᱟᱪᱪᱷᱟ, ᱟᱪᱪᱷᱟ, ᱛᱚᱵᱮ ᱪᱮᱫ ᱤᱭᱟᱹᱧ ᱫᱩᱲᱩᱵ ᱩᱛᱟᱹᱨᱚᱜᱼᱟ ᱥᱮ ᱪᱮᱫ? ᱫᱟᱠᱟ ᱡᱚᱢ? ᱦᱳᱭ᱾ ᱦᱟᱯᱮ ᱟᱫᱚ ᱤᱥᱤᱱ ᱦᱩᱭ ᱞᱮᱜᱮ᱾ ᱚᱦᱚ, ᱵᱟᱝ ᱤᱥᱤᱱ ᱟᱠᱟᱱᱟ? ᱵᱟᱝᱟ᱾ ᱛᱤᱱᱨᱮ ᱤᱥᱤᱱᱚᱜᱼᱟ ᱦᱟᱸᱜ? ᱤᱥᱤᱱᱚᱜᱼᱟ ᱦᱟᱸᱜ, ᱪᱚᱸᱫᱟ ᱟᱠᱟᱫ ᱟᱹᱧ ᱛᱚ᱾ ᱟᱨ ᱪᱚᱸᱫᱟ ᱪᱟᱹᱞᱩ ᱟᱠᱟᱱ ᱜᱮᱭᱟ? ᱦᱳᱭ᱾ ᱟᱹᱣᱨᱤ ᱤᱥᱤᱱᱚᱜᱼᱟ? ᱦᱳᱭ᱾ ᱟᱪᱪᱷᱟ, ᱴᱷᱤᱠ ᱜᱮᱭᱟ, ᱤᱥᱤᱱᱮᱱ ᱛᱟᱭᱚᱢ ᱤᱱᱟᱹ ᱯᱚᱨᱮ ᱡᱚᱢ ᱦᱩᱭᱩᱜᱼᱟ᱾ ᱦᱳᱭ, ᱦᱳᱭ᱾ ᱟᱨ ᱛᱤᱱᱟᱹᱜ ᱜᱷᱟᱹᱲᱤᱡ ᱞᱟᱜᱟᱜᱼᱟ ᱢᱟᱥᱮ? ᱟᱨ 2-3 ᱢᱤᱱᱤᱴ ᱜᱟᱱ ᱜᱮ ᱞᱟᱜᱟᱜᱼᱟ᱾ 2-3 ᱢᱤᱱᱤᱴ? ᱤᱱᱟᱹ ᱠᱷᱟᱱ ᱫᱚ ᱯᱩᱨᱟᱹ ᱤᱥᱤᱱ ᱩᱛᱟᱹᱨᱟ᱾ ᱠᱟᱨᱞᱟ, ᱠᱷᱟᱹᱞᱤ ᱠᱟᱨᱞᱟ ᱥᱮ ᱟᱨ ᱠᱟᱨᱞᱟ ᱥᱟᱞᱟᱜ ᱪᱮᱫ? ᱠᱩᱸᱫᱽᱨᱤ ᱵᱟᱨᱭᱟ ᱯᱮᱭᱟᱧ ᱢᱮᱥᱟ ᱠᱟᱜᱼᱟ᱾ ᱠᱟᱨᱞᱟ ᱥᱟᱞᱟᱜ ᱠᱩᱸᱫᱽᱨᱤ? ᱵᱟᱯ ᱨᱮ, ᱛᱚᱵᱮ ᱫᱚᱢᱮ ᱫᱚᱢᱮ ᱥᱤᱵᱤᱞ ᱜᱮ ᱦᱟᱸᱜ ᱵᱟ? ᱦᱳᱭ, ᱠᱟᱨᱞᱟ ᱞᱮᱠᱟ ᱜᱮ ᱠᱩᱸᱫᱽᱨᱤ ᱦᱚᱸ ᱪᱟᱠᱟ ᱜᱟᱹᱰᱤ᱾ ᱟᱫᱚ ᱠᱟᱨᱞᱟ ᱢᱟ ᱦᱮᱣᱮᱨ ᱧᱚᱜ ᱵᱩᱡᱷᱟᱹᱜᱼᱟ, ᱦᱮᱸ? ᱟᱨ ᱠᱩᱸᱫᱽᱨᱤ ᱢᱟ ᱮᱴᱟᱜ ᱴᱮᱥᱴ᱾ ᱟᱫᱚ ᱢᱮᱥᱟ ᱠᱮᱜᱼᱟ, ᱚᱠᱟ ᱞᱮᱠᱟ ᱵᱩᱡᱷᱟᱹᱜᱼᱟ? ᱢᱮᱥᱟ ᱠᱮᱜ ᱟᱹᱧ, ᱱᱚᱣᱟ ᱫᱚ ᱢᱤᱫ ᱨᱚᱠᱚᱢ ᱜᱮ ᱦᱟᱸᱜ ᱵᱩᱡᱷᱟᱹᱜᱼᱟ᱾ ᱢᱤᱫ ᱨᱚᱠᱚᱢ ᱜᱮ ᱦᱟᱸᱜ᱾ ᱦᱳᱭ᱾ ᱟᱪᱪᱷᱟ, ᱴᱷᱤᱠ ᱜᱮᱭᱟ, ᱛᱚᱵᱮ ᱡᱚᱢᱟᱵᱚᱱ ᱦᱟᱸᱜ, ᱧᱮᱞᱟᱵᱚᱱ᱾ ᱱᱩᱭ ᱵᱤᱴᱤ ᱯᱮ ᱧᱮᱞ ᱫᱟᱲᱮᱭᱟᱭ ᱠᱟᱱ ᱛᱟᱵᱚᱱᱟ, ᱰᱚᱴ ᱜᱮᱨ ᱨᱮ ᱪᱷᱩᱴᱟᱹᱣ ᱟᱠᱟᱱᱟᱭ᱾ ᱢᱚᱱᱮ ᱢᱚᱱᱮᱛᱮ ᱪᱮᱫ ᱛᱟᱨᱮ ᱠᱚᱭᱚᱜ ᱠᱟᱜᱼᱟᱭ, ᱦᱟᱱᱛᱮ ᱨᱮ ᱪᱮᱫ ᱪᱚᱝ ᱪᱟᱹᱞᱩ ᱟᱠᱟᱱᱟ, ᱯᱷᱤᱞᱢ ᱮ ᱧᱮᱞᱮᱜᱼᱟᱭ᱾ ᱚᱱᱟ ᱯᱷᱤᱞᱢ ᱜᱮ ᱠᱚᱭᱚᱜ ᱠᱟᱜᱼᱟᱭ, ᱢᱳᱵᱟᱭᱤᱞ ᱮ ᱩᱭᱩᱝ ᱠᱟᱜᱼᱟᱭ᱾ ᱢᱳᱵᱟᱭᱤᱞ ᱪᱟᱹᱞᱩ ᱟᱠᱟᱱ ᱠᱷᱟᱹᱛᱤᱨ ᱱᱤᱛᱚᱜ ᱮ ᱛᱷᱤᱨ ᱟᱠᱟᱱᱟᱭ᱾ ᱱᱤᱭᱟᱹ ᱢᱟᱲᱟᱝ ᱨᱮ ᱫᱚᱢᱮ ᱡᱳᱨᱮ ᱨᱟᱜᱮᱫ ᱛᱟᱦᱮᱸᱜ ᱟᱭ᱾ ᱵᱟᱯᱟᱨᱮ ᱨᱟᱜ, ᱠᱷᱟᱹᱞᱤ ᱡᱮᱢᱚᱱ ᱟᱭᱳ ᱵᱟᱵᱟ ᱵᱟᱹᱱᱩᱜ ᱠᱚ ᱛᱟᱭᱟ, ᱫᱟᱹᱲ ᱵᱟᱹᱜᱤ ᱦᱚᱴᱚ ᱠᱟᱣᱫᱮᱭᱟ ᱠᱚ, ᱚᱱᱠᱟᱭ ᱨᱟᱜᱮᱫ ᱛᱟᱦᱮᱸᱜ ᱟᱭ᱾ ᱟᱹᱰᱤ ᱫᱟᱭᱟ ᱜᱮ ᱢᱮᱫ ᱫᱟᱜ ᱠᱚ ᱡᱚᱨᱚ ᱜᱚᱫ ᱞᱮᱱ ᱛᱟᱭᱟ᱾ ᱟᱨ ᱱᱤᱛᱚᱜ ᱠᱷᱟᱱ ᱫᱚ ᱰᱚᱴ ᱞᱮ ᱥᱟᱵ ᱟᱫᱮ ᱠᱷᱟᱱ ᱯᱩᱨᱟᱹ ᱰᱚᱴ ᱮ ᱜᱮᱨ ᱵᱟᱲᱟᱭᱮᱫᱼᱟᱭ᱾ ᱥᱟᱵ ᱠᱟᱛᱮ ᱮ ᱛᱷᱤᱨ ᱟᱠᱟᱱᱟᱭ ᱟᱨ ᱢᱳᱵᱟᱭᱤᱞ ᱮ ᱩᱭᱩᱝ ᱠᱟᱜᱼᱟᱭ᱾ ᱦᱟᱯᱮ ᱥᱮ ᱪᱮᱫ ᱮ ᱧᱮᱞᱮᱫᱼᱟᱭ, ᱧᱮᱞ ᱧᱚᱜᱟᱵᱚᱱ ᱥᱩᱨ ᱠᱷᱚᱱ᱾ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ ᱵᱤᱴᱤ, ᱱᱤᱛᱚᱜ ᱦᱟᱱᱮ ᱢᱳᱵᱟᱭᱤᱞ ᱥᱮᱫ ᱜᱮ ᱩᱭᱩᱝ ᱠᱟᱜᱼᱟᱭ᱾ ᱟᱨ ᱱᱤᱛᱚᱜ ᱫᱚ ᱦᱟᱫᱟᱲ ᱫᱷᱟᱯᱟᱲ ᱴᱨᱟᱠᱴᱚᱨ ᱪᱟᱹᱞᱩ ᱟᱠᱟᱱᱟ ᱢᱳᱵᱟᱭᱤᱞ ᱨᱮ᱾ ᱚᱱᱟ ᱥᱮᱨᱮᱧ ᱜᱮ ᱯᱩᱨᱟᱹ ᱧᱮᱞ ᱧᱮᱞ ᱛᱮ ᱮᱱᱡᱚᱭᱮᱫᱼᱟᱭ᱾ ᱚᱱᱟ ᱠᱷᱟᱹᱛᱤᱨ ᱮ ᱛᱷᱤᱨ ᱟᱠᱟᱱᱟᱭ, ᱵᱟᱠᱷᱟᱡ ᱱᱤᱭᱟᱹ ᱢᱟᱲᱟᱝ ᱨᱮ ᱚᱠᱟ ᱞᱮᱠᱟᱭ ᱨᱟᱜᱮᱫ ᱛᱟᱦᱮᱸᱜᱼᱟ, ᱵᱟᱯ ᱨᱮ, ᱵᱟᱯ ᱨᱮ, ᱵᱟᱯ ᱨᱮ᱾ ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱚᱱᱟ ᱠᱷᱟᱹᱛᱤᱨ ᱮ ᱛᱷᱤᱨ ᱟᱠᱟᱱᱟᱭ᱾ ᱵᱟᱯᱟ, ᱯᱩᱨᱟᱹ ᱥᱤᱫᱷᱟᱹ ᱜᱮ ᱠᱚᱭᱚᱜ ᱠᱟᱜᱼᱟᱭ, ᱯᱷᱤᱞᱢ ᱮ ᱧᱮᱞᱮᱫ ᱞᱮᱠᱟᱭ ᱵᱩᱡᱷᱟᱹᱣᱮᱫᱼᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱱᱚᱰᱮ ᱪᱟᱹᱞᱩ ᱟᱠᱟᱱᱟ, ᱯᱩᱨᱟᱹ ᱟᱛᱨᱟ ᱟᱛᱨᱤ ᱟᱠᱟᱱᱟ, ᱵᱟᱨᱟᱵᱟᱨᱤ ᱟᱠᱟᱱᱟ, ᱡᱳᱨᱥᱳᱨ ᱪᱟᱹᱞᱩ ᱟᱠᱟᱱᱟ᱾ ᱱᱤᱛᱚᱜ ᱵᱤᱴᱤ ᱵᱚᱱ ᱧᱮᱞᱮᱭᱟ, ᱵᱤᱴᱤ ᱚᱠᱟ ᱞᱮᱠᱟ ᱱᱚᱛᱮ ᱞᱩᱠ ᱮ ᱮᱢ ᱠᱟᱜᱼᱟᱭ᱾ ᱱᱩᱜᱼᱩᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱴᱤ ᱱᱤᱛᱚᱜ ᱫᱚ ᱢᱮᱫ ᱮ ᱤᱛᱠᱤᱫᱚᱜ ᱠᱟᱱᱟᱭ, ᱪᱮᱫᱟᱜ ᱥᱮ ᱯᱟᱞᱮ ᱡᱟᱹᱯᱤᱫ ᱥᱟᱱᱟᱭᱮ ᱠᱟᱱᱟ᱾ ᱯᱷᱤᱞᱢ ᱧᱮᱞ ᱧᱮᱞ ᱛᱮ ᱵᱳᱨᱤᱝ ᱜᱮᱭ ᱵᱩᱡᱷᱟᱹᱣ ᱪᱟᱵᱟ ᱠᱮᱜᱼᱟᱭ᱾ ᱱᱤᱛ ᱫᱚᱭ ᱡᱟᱹᱯᱤᱫ ᱞᱟᱹᱜᱤᱫ ᱟᱭ ᱯᱟᱞᱮ, ᱚᱱᱮ ᱢᱚᱪᱟᱭ ᱪᱟᱦᱟᱵᱮᱫ ᱫᱚᱭ, ᱟᱸᱜᱚᱵ ᱥᱟᱱᱟᱭᱮ ᱠᱟᱱᱟ᱾ ᱵᱟᱯᱨᱮ, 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 ᱡᱟᱹᱯᱤᱫ ᱥᱟᱱᱟᱭᱮᱫ ᱢᱮᱭᱟ ᱵᱟ? ᱡᱟᱹᱯᱤᱫ ᱥᱟᱱᱟᱭᱮᱫ ᱢᱮᱭᱟ ᱵᱤᱴᱤ? ᱡᱟᱹᱯᱤᱫ ᱥᱟᱱᱟᱭᱮᱫ ᱢᱮᱭᱟ? ᱡᱟᱹᱯᱤᱫ ᱥᱟᱱᱟᱭᱮᱫ ᱢᱮᱭᱟ? ᱵᱟᱵᱟ ᱨᱮ, ᱡᱟᱹᱯᱤᱫ ᱥᱟᱱᱟᱭᱮᱫ ᱢᱮᱭᱟ ᱵᱟ? ᱜᱤᱛᱤᱡ ᱟᱢ? ᱜᱤᱛᱤᱡ ᱟᱢ ᱵᱟ, ᱜᱤᱛᱤᱡ ᱟᱢ? ᱥᱮ ᱪᱮᱫ ᱠᱷᱟᱹᱛᱤᱨ ᱮᱢ ᱤᱛᱠᱤᱫᱚᱜ ᱠᱟᱱᱟ? ᱚᱠᱟ ᱞᱮᱠᱟᱭ ᱠᱚᱭᱚᱜ ᱠᱟᱜᱼᱟᱭ, ᱧᱮᱞᱮ ᱯᱮᱥᱮ᱾ ᱤᱱᱟᱹᱜ ᱜᱮ ᱧᱮᱞ ᱢᱮ, ᱤᱱᱟᱹᱜ ᱜᱮ᱾ ᱢᱳᱵᱟᱭᱤᱞ ᱤᱧ ᱵᱚᱱᱫ ᱮᱜᱼᱟ ᱦᱟᱸᱜ᱾ ᱤᱱᱟᱹᱜ ᱜᱮ, ᱦᱳᱭ᱾ ᱵᱤᱴᱤ, ᱱᱟᱛᱮ ᱠᱚᱭᱚᱜ ᱢᱮ᱾ ᱠᱚᱭᱚᱜ ᱦᱚᱸ ᱵᱟᱭ ᱠᱚᱭᱚᱜᱮᱜᱼᱟ, ᱵᱟᱵᱟ ᱨᱮ᱾ ᱠᱚᱭᱚᱜ ᱦᱚᱸ ᱵᱟᱢ ᱠᱚᱭᱚᱜ ᱜᱚᱫᱮᱜᱼᱟ ᱵᱟ? ᱠᱟᱹᱴᱩᱵ ᱵᱟᱠᱚ ᱡᱚᱢᱟ, ᱠᱟᱹᱴᱩᱵ ᱵᱟᱠᱚ ᱡᱚᱢᱟ᱾ ᱠᱟᱹᱴᱩᱵ ᱮᱜᱮᱨ ᱠᱮᱜᱼᱟᱭ, ᱮᱢᱟᱢ ᱠᱟᱱᱟ ᱞᱟᱝ, ᱦᱟᱯᱮ ᱦᱟᱸᱜ᱾ ᱦᱟᱯᱮ ᱦᱟᱸᱜ ᱞᱟᱝ ᱮᱢᱟᱢ ᱠᱟᱱᱟ ᱟᱢ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱤᱴᱤ ᱟᱭᱳ ᱚᱢᱨᱤᱛ ᱮ ᱜᱮᱫᱮᱜᱼᱟᱭ᱾ ᱚᱢᱨᱤᱛ ᱢᱮᱱ ᱫᱚ ᱦᱟᱸᱜ ᱯᱚᱯᱤᱭᱟ ᱵᱚᱱ ᱢᱮᱛᱟᱜ ᱠᱟᱱᱟ ᱚᱠᱟ ᱥᱮᱫ ᱛᱟᱨ᱾ ᱯᱚᱯᱤᱭᱟ, ᱚᱢᱨᱤᱛ, ᱟᱨᱦᱚᱸ ᱯᱤᱯᱷᱟᱹ᱾ ᱯᱤᱯᱷᱟᱹ, ᱟᱨ ᱱᱚᱜᱼᱚᱭ ᱱᱚᱣᱟ ᱡᱮ ᱦᱟᱸᱜ ᱡᱟᱦᱟᱸ ᱵᱚᱱ ᱢᱮᱛᱟᱜ ᱠᱟᱱᱟ, ᱛᱚ ᱚᱱᱮ ᱚᱱᱟ ᱡᱤᱱᱤᱥ ᱜᱮ ᱦᱟᱸᱜ ᱮ ᱜᱮᱫᱮᱜᱼᱟᱭ ᱟᱨ ᱵᱤᱞᱤ ᱧᱚᱜ ᱟᱠᱟᱱᱟ ᱱᱟᱥᱮᱱᱟᱜ᱾ ᱟᱫᱚ ᱚᱱᱟ ᱫᱚ ᱦᱟᱸᱜ ᱩᱛᱩ ᱫᱚ ᱵᱟᱝ ᱜᱟᱱᱚᱜᱼᱟ, ᱱᱤᱛᱚᱜ ᱫᱚ ᱡᱚᱢ ᱦᱩᱭᱩᱜᱼᱟ ᱚᱱᱟ ᱫᱚ ᱤᱱᱠᱟᱹ ᱛᱮᱜᱮ, ᱵᱮᱨᱮᱞ ᱛᱮᱜᱮ᱾ ᱵᱮᱨᱮᱞ ᱢᱟ ᱵᱟᱝᱟ, ᱵᱤᱞᱤ ᱧᱚᱜ ᱟᱠᱟᱱᱟ᱾ ᱧᱮᱞ ᱫᱟᱲᱮᱭᱟᱜ ᱠᱟᱱ ᱛᱟᱵᱚᱱᱟᱯᱮ ᱱᱚᱜᱼᱚᱭ, ᱟᱹᱰᱤ ᱥᱤᱵᱤᱞ ᱜᱮ ᱧᱮᱞᱚᱜ ᱠᱟᱱᱟ᱾ ᱴᱷᱤᱠ ᱜᱮᱭᱟ, ᱴᱮᱥᱴ ᱵᱚᱱ ᱪᱟᱠᱷᱟ ᱧᱚᱜᱟ ᱚᱠᱟ ᱞᱮᱠᱟ ᱵᱩᱡᱷᱟᱹᱜ ᱠᱟᱱᱟ᱾ ᱵᱤᱴᱤ, ᱪᱮᱫ ᱮᱢ ᱩᱸ ᱩᱸᱜ ᱠᱟᱱᱛᱮ? ᱵᱤᱴᱤ, ᱪᱮᱫ ᱮᱢ ᱩᱸ ᱩᱸᱜ ᱠᱟᱱᱟ? ᱵᱤᱴᱤ ᱪᱮᱫ ᱛᱟᱨᱮ ᱩᱸ ᱩᱸᱜ ᱠᱟᱱᱟᱭ? ᱩᱦ, ᱩᱦ, ᱩᱦ᱾ ᱟᱹᱲᱤᱥᱚᱜ ᱠᱟᱱᱟᱭ, ᱨᱟᱹᱜᱤᱜ ᱠᱟᱱᱟᱭ᱾ ᱮᱜᱮᱨᱮᱜᱼᱟᱭ᱾ ᱡᱟᱹᱯᱤᱫ ᱥᱟᱱᱟᱭᱮᱫ ᱢᱮᱭᱟ? ᱯᱷᱟᱭᱱᱟᱞ ᱠᱟᱛᱷᱟ ᱞᱟᱹᱭ ᱢᱮ, ᱡᱟᱹᱯᱤᱫ ᱥᱟᱱᱟᱭᱮᱫ ᱢᱮᱭᱟ ᱯᱟᱞᱮ? ᱟᱸᱜᱚᱵᱮᱫ ᱫᱚᱢ? ᱦᱮᱸ? ᱵᱮᱥ ᱵᱟᱭ ᱵᱩᱡᱷᱟᱹᱣᱮᱫᱼᱟ ᱱᱤᱛᱚᱜ ᱫᱚ᱾ ᱱᱤᱛ ᱫᱚᱭ ᱟᱹᱲᱤᱥ ᱤᱫᱤᱭᱮᱱᱟᱭ᱾ ᱛᱚ ᱴᱷᱤᱠ ᱜᱮᱭᱟ ᱛᱚᱵᱮ, ᱥᱟᱱᱟᱢ ᱠᱚ ᱵᱤᱴᱤᱭᱟᱜ ᱦᱟᱞᱪᱟᱞ ᱵᱚᱱ ᱴᱷᱤᱠᱟᱹ ᱠᱮᱜᱼᱟ, ᱚᱠᱟ ᱞᱮᱠᱟ ᱵᱤᱴᱤ ᱟᱸᱰᱟᱨ ᱩᱸᱰᱩᱨᱮ ᱠᱚᱭᱚᱜ ᱵᱟᱲᱟᱭᱮᱫᱼᱟᱭ᱾ ᱛᱮᱦᱮᱧ ᱫᱚ ᱵᱤᱴᱤ ᱯᱟᱥᱴᱟ ᱠᱷᱚᱱ ᱛᱮᱦᱮᱧ ᱫᱚ ᱵᱤᱫᱟᱹᱭ ᱵᱚᱱ ᱦᱟᱛᱟᱣᱟ᱾ ᱵᱤᱫᱟᱹᱭ ᱮᱢᱟ ᱠᱚᱢ ᱵᱤᱴᱤ᱾ ᱛᱮᱦᱮᱧ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱜᱚᱰ ᱡᱚᱦᱟᱨ᱾ ᱵᱤᱴᱤ, ᱜᱚᱰ ᱡᱚᱦᱟᱨ ᱢᱮ᱾ ᱞᱟᱸᱫᱟ ᱜᱚᱫ ᱠᱟᱜ ᱢᱮ᱾ ᱦᱚᱸ, ᱪᱟᱵᱟᱭᱮᱱᱟ᱾